ᱦᱟᱹᱱᱤ ᱦᱟᱸᱰᱮ ᱦᱤᱨᱳ ᱛᱟᱢᱮ ᱛᱟᱺᱜᱤ ᱟᱠᱟᱫ ᱢᱮᱭᱟ, ᱫᱩ ᱪᱟᱞᱟᱜ ᱢᱮ᱾ ᱤᱧ ᱫᱚ ᱩᱱᱟᱹᱜ ᱥᱩᱨ ᱫᱚ ᱵᱟᱝ ᱟᱹᱛᱤᱧᱟ᱾ ᱦᱳᱭ, ᱛᱚᱵᱮᱧ ᱪᱟᱞᱟᱜ ᱠᱟᱱᱟ᱾ ᱛᱟᱦᱮᱱ ᱢᱮ ᱚᱸᱰᱮ ᱜᱮ, ᱦᱳᱭ᱾ ᱦᱳᱭ᱾ ᱤᱧ ᱵᱟᱲᱟᱭ ᱠᱟᱜ ᱢᱮᱜᱮᱧ, ᱟᱢ ᱦᱮᱡ ᱮᱱᱟᱢ ᱵᱮᱫ ᱠᱟᱹᱫᱤᱧᱟ᱾ ᱢᱟ, ᱵᱮᱫ ᱠᱟᱹᱧ ᱢᱮ, ᱛᱤᱱᱟᱹᱜ ᱜᱷᱟᱹᱲᱤᱡ ᱮᱢ ᱵᱮᱫ ᱠᱟᱹᱧ ᱠᱟᱱᱟ? ᱟᱢ ᱜᱮ ᱥᱮᱱᱟᱢ ᱰᱮᱨᱤᱜᱼᱟ᱾ ᱚᱱᱟ ᱠᱚ ᱠᱟᱛᱷᱟ ᱛᱤᱨᱤᱧ ᱦᱮᱡ ᱮᱱᱟ ᱵᱟ? ᱮᱱᱟ ᱨᱮᱜᱮᱧ ᱦᱮᱡ ᱟᱠᱟᱱᱟ᱾ ᱚᱱᱟ ᱰᱮᱨᱤᱜ ᱠᱟᱛᱷᱟᱧ ᱞᱟᱹᱭ ᱠᱮᱫ ᱠᱷᱟᱱ ᱫᱚ ᱢᱟᱱᱮᱢ ᱟᱲᱟᱜ ᱜᱚᱫ ᱠᱤᱫᱤᱧᱟ ᱵᱟ᱾ ᱟᱫᱚ ᱛᱤᱱᱟᱹᱜ ᱜᱷᱟᱹᱲᱤᱡ ᱫᱚᱧ ᱵᱮᱫ ᱠᱟᱛᱮ ᱫᱚᱧ ᱫᱚᱦᱚ ᱠᱟᱢᱟ? ᱟᱞᱟᱝᱟᱜ ᱱᱚᱣᱟ ᱫᱩᱞᱟᱹᱲ᱾ ᱥᱟᱹᱨᱤ ᱫᱩᱞᱟᱹᱲ᱾ ᱟᱞᱟᱝᱟᱜ ᱱᱚᱣᱟ ᱧᱟᱯᱟᱢ᱾ ᱥᱟᱹᱜᱩᱱ ᱧᱟᱯᱟᱢ᱾ ᱞᱟᱹᱭ ᱢᱮᱥᱮ, ᱛᱤᱥᱮᱢ ᱤᱫᱤᱧᱟ? ᱟᱨᱮ, ᱪᱮᱫᱟᱢ ᱞᱚᱜᱚᱱᱚᱜ ᱠᱟᱱᱟ ᱞᱟᱹᱭ ᱢᱮᱥᱮ? ᱪᱮᱫᱟᱢ ᱞᱚᱜᱚᱱᱚᱜ ᱠᱟᱱᱟ? ᱟᱨ ᱚᱠᱛᱚ ᱛᱟᱺᱜᱤ ᱢᱮᱱᱟᱜᱼᱟ, ᱤᱫᱤ ᱢᱮᱜᱮ ᱱᱟᱦᱟᱜ, ᱪᱮᱫᱟᱢ ᱞᱚᱜᱚᱱᱚᱜ ᱠᱟᱱᱟ ᱞᱟᱹᱭ ᱢᱮᱥᱮ? ᱪᱷᱤ, ᱪᱮᱛᱟᱱ ᱪᱮᱛᱟᱱ ᱨᱚᱲ ᱞᱟᱸᱫᱟ ᱫᱚ ᱵᱟᱹᱧ ᱠᱩᱥᱤᱭᱟᱜᱼᱟ ᱯᱮᱲᱟ ᱫᱟᱫᱟ᱾ ᱮᱱᱟ, ᱱᱚᱣᱟ ᱫᱚ ᱪᱮᱫ ᱮᱢ ᱪᱤᱠᱟᱹ ᱠᱮᱜᱼᱟ? ᱮᱱᱟ, ᱡᱚᱛᱚ ᱠᱚᱛᱮᱢ ᱯᱚᱴᱚᱡ ᱪᱟᱵᱟ ᱠᱮᱜᱼᱟ᱾ ᱱᱚᱝᱠᱟ ᱛᱮᱫᱚ ᱵᱤᱨ ᱠᱚᱢ ᱩᱡᱟᱹᱲᱟ᱾ ᱟᱫᱚ ᱪᱮᱫ ᱤᱧ ᱪᱤᱠᱟᱹᱭᱟ? ᱟᱢ ᱛᱟᱺᱜᱤ ᱛᱟᱺᱜᱤ ᱛᱮ ᱤᱧ ᱞᱟᱸᱜᱟ ᱪᱟᱵᱟᱭᱮᱱᱟ, ᱚᱱᱟᱛᱮ ᱱᱚᱣᱟ ᱠᱚᱧ ᱯᱮᱴᱮᱡ ᱪᱟᱵᱟ ᱠᱮᱜᱼᱟ᱾ ᱛᱟᱦᱞᱮ ᱫᱚ ᱟᱢᱟᱜ ᱫᱮᱠᱷᱟ ᱜᱮ ᱵᱟᱹᱪᱩᱜ ᱟᱠᱟᱫ ᱛᱟᱢ᱾ ᱟᱫᱚᱧ ᱨᱚᱯᱚᱲᱚᱜ ᱠᱟᱱ ᱛᱟᱦᱮᱸ ᱠᱟᱱᱟ ᱚᱸᱰᱮ᱾ ᱨᱚᱯᱚᱲᱚᱜ ᱠᱟᱱᱟ, ᱩᱱ ᱜᱷᱟᱹᱲᱤᱡ ᱮᱢ ᱨᱚᱯᱚᱲᱟ, ᱚᱲᱟᱜ ᱨᱮᱫᱚ ᱵᱟᱠᱚ ᱮᱜᱮᱨ ᱞᱟᱝᱟ? ᱮᱱᱟ, ᱦᱳᱭ ᱪᱚᱵᱮ, ᱞᱚᱜᱚᱱ ᱞᱟᱝ ᱪᱟᱞᱟᱣ ᱞᱮᱱ ᱜᱮ, ᱵᱟᱝᱠᱷᱟᱱ ᱫᱚ ᱫᱩᱥᱨᱟᱹ ᱠᱚ ᱮᱜᱮᱨ ᱞᱟᱝᱟ ᱦᱟᱸᱜ᱾ ᱫᱩ, ᱟᱢ ᱫᱚ ᱪᱟᱞᱟᱜ ᱢᱮ, ᱤᱧ ᱪᱟᱞᱟᱣ ᱞᱮᱱ ᱜᱮ᱾ ᱦᱳᱭ ᱛᱚᱵᱮ, ᱜᱟᱯᱟ ᱞᱟᱝ ᱧᱟᱯᱟᱢᱟ, ᱦᱳᱭ᱾ ᱦᱚᱸ᱾ ᱮ ᱵᱟᱹᱵᱩ ᱥᱚᱢᱨᱟᱭ, ᱭᱟ, ᱱᱚᱰᱮᱢ ᱫᱩᱲᱩᱵ ᱟᱠᱟᱱᱟ ᱵᱟ? ᱦᱳᱭ ᱵᱟ᱾ ᱭᱟ, ᱤᱧ ᱪᱮᱫ ᱤᱧ ᱞᱟᱹᱭᱮᱜᱼᱟ, ᱦᱳᱭ᱾ ᱦᱚᱸ᱾ ᱭᱟ, ᱦᱟᱱᱟ ᱫᱷᱟᱣ ᱢᱟ ᱚᱠᱟ ᱞᱮᱠᱟᱱᱟᱜ ᱦᱩᱲᱩ ᱵᱚ ᱨᱚᱦᱚᱭ ᱠᱮᱜᱼᱟ, ᱜᱚᱴᱟ ᱯᱩᱸᱰ ᱜᱮ ᱜᱮᱞᱮᱭᱮᱱᱟ᱾ ᱮ ᱵᱟ, ᱟᱵᱚᱣᱟᱜ ᱥᱩᱢᱩᱝ ᱫᱚ ᱵᱟᱝᱟ, ᱱᱤᱭᱟᱹ ᱫᱷᱟᱣ ᱫᱚ ᱚᱱᱟ ᱫᱚ ᱥᱤᱡᱤᱱ ᱜᱮ ᱚᱱᱠᱟᱱ ᱛᱟᱦᱮᱸᱫ, ᱡᱷᱚᱛᱚ ᱦᱚᱲᱟᱜ ᱜᱮ ᱯᱩᱸᱰ ᱜᱮ ᱜᱮᱞᱮ ᱞᱮᱱᱟ᱾ ᱭᱟ ᱵᱟᱝᱟ, ᱦᱟᱹᱱᱠᱩ ᱤᱭᱟᱹ ᱛᱟᱠᱚᱣᱟᱜ ᱤᱧ ᱧᱮᱞ ᱟᱠᱟᱫ ᱛᱟᱦᱮᱸᱫ, ᱤᱭᱟᱹ ᱜᱳᱯᱟᱞ ᱟᱨ ᱢᱟᱨᱟᱢᱵᱟ ᱛᱟᱠᱚᱣᱟᱜ ᱟᱹᱰᱤ ᱪᱚᱨᱚᱠ ᱜᱮᱞᱮ ᱞᱮᱱᱟ᱾ ᱱᱤᱭᱟᱹ ᱫᱷᱟᱣ ᱫᱚ ᱵᱟᱝᱠᱷᱟᱱ ᱩᱱᱠᱩᱣᱟᱜ ᱛᱟᱹᱱᱤᱡ ᱜᱮᱵᱚᱱ ᱟᱹᱜᱩᱭ ᱛᱮ ᱚᱱᱟ ᱜᱮᱵᱚᱱ ᱛᱚᱲᱟ ᱠᱟᱜᱼᱟ᱾ ᱪᱟᱞᱟᱜ ᱢᱮᱥᱮ ᱫᱩᱥᱮ ᱠᱩᱞᱤ ᱟᱹᱜᱩ ᱠᱚᱢ᱾ ᱮ ᱵᱟ, ᱟᱨ ᱵᱤᱴᱤ ᱢᱟ ᱵᱟᱹᱧ ᱧᱮᱞ ᱵᱟᱲᱟᱭ ᱠᱟᱱ ᱫᱚ, ᱚᱠᱟᱭᱮᱱᱟᱭ? ᱭᱟ, ᱤᱧ ᱫᱚ ᱵᱟᱹᱧ ᱞᱟᱹᱭ ᱫᱟᱲᱮᱭᱟᱜᱼᱟ ᱚᱱᱟ ᱫᱚ, ᱟᱹᱵᱤᱱ ᱟᱨᱦᱚᱸ ᱤᱧᱤᱧ ᱯᱟᱸᱡᱟ ᱵᱟᱲᱟ ᱵᱤᱱᱟ ᱚᱠᱚᱭ ᱚᱠᱟ ᱥᱮᱱ ᱵᱤᱱ ᱪᱟᱞᱟᱜ ᱠᱟᱱᱟ᱾ ᱛᱤᱨᱮ ᱛᱟᱨ ᱚᱠᱟ ᱠᱚᱥᱮᱱ ᱵᱤᱱ ᱪᱟᱞᱟᱜ ᱠᱟᱱᱟ, ᱱᱤᱛᱚᱜ ᱟᱢᱤᱧ ᱧᱟᱢ ᱠᱮᱫ ᱠᱟᱱᱛᱮ ᱟᱢᱤᱧ ᱞᱟᱹᱭᱟᱢ ᱠᱟᱱᱟ᱾ ᱮ ᱵᱟ, ᱦᱳᱭ, ᱟᱵᱚ ᱥᱟᱞᱜᱮ ᱵᱤᱴᱤ ᱦᱚᱸ ᱚᱠᱟ ᱨᱮᱪᱚ ᱠᱚ ᱧᱮᱞ ᱞᱮᱫᱮᱭᱟ, ᱟᱫᱚ ᱠᱚ ᱠᱩᱥᱤ ᱠᱟᱱᱟ᱾ ᱟᱫᱚ ᱩᱱᱠᱩ ᱯᱮᱲᱟ ᱠᱚ ᱦᱤᱡᱩᱜ ᱟᱠᱚ ᱞᱟᱹᱭᱮᱫ ᱛᱟᱦᱮᱸᱫ, ᱟᱫᱚ ᱤᱧ ᱦᱚᱸ ᱟᱢ ᱵᱟᱹᱧ ᱠᱩᱞᱤ ᱟᱠᱟᱫ ᱢᱮᱛᱮ ᱚᱱᱟ ᱠᱟᱛᱷᱟ ᱫᱚ ᱵᱟᱹᱧ ᱞᱟᱹᱭ ᱟᱠᱟᱫ ᱠᱚᱣᱟ᱾ ᱡᱩᱫᱤ ᱟᱢᱮᱢ ᱨᱮᱵᱮᱱ ᱠᱷᱟᱱ ᱫᱚ ᱩᱱᱠᱩ ᱯᱷᱳᱱ ᱠᱟᱛᱮ ᱦᱚᱸᱧ ᱞᱟᱹᱭ ᱟᱠᱚᱣᱟ ᱡᱮ ᱜᱟᱯᱟ ᱢᱮᱭᱟᱝ ᱵᱷᱤᱛᱤᱨ ᱨᱮᱠᱚ ᱦᱤᱡᱩᱜ ᱢᱟ᱾ ᱮ ᱵᱟᱹᱵᱩ, ᱭᱟ, ᱚᱲᱟᱜ ᱨᱮ ᱦᱟᱨᱟ ᱡᱩᱣᱟᱹᱱ ᱠᱩᱲᱤ ᱜᱤᱫᱽᱨᱟᱹ ᱢᱮᱱᱟᱭᱟ, ᱡᱩᱫᱤ ᱠᱚ ᱞᱟᱜᱟᱜ ᱠᱟᱱᱟ, ᱭᱟ, ᱦᱮᱡ ᱦᱚᱪᱚ ᱠᱚᱢ, ᱡᱩᱫᱤ ᱠᱚ ᱠᱩᱥᱤ ᱵᱟᱹᱥᱤᱜ ᱠᱟᱱᱟ, ᱮᱢ ᱠᱟᱭᱟ᱾ ᱚ, ᱴᱷᱤᱠ ᱜᱮᱭᱟ ᱛᱚᱵᱮ ᱵᱟ᱾ ᱦᱳᱭ, ᱛᱚᱵᱮ ᱤᱧ ᱜᱳᱯᱟᱞ ᱢᱟᱨᱟᱝᱵᱟ ᱛᱟᱠᱚ ᱚᱲᱟᱜ ᱥᱮᱱᱤᱧ ᱪᱟᱞᱟᱣ ᱞᱮᱱ ᱜᱮ, ᱚᱱᱟ ᱤᱛᱟᱹ ᱠᱟᱛᱷᱟ᱾ ᱦᱳᱭ, ᱫᱩ, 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 ᱫᱩ᱾ ᱢᱮᱱᱟᱜᱼᱟ, ᱤᱧ ᱵᱟᱲᱟᱭᱤᱧ ᱢᱮᱱᱟᱜᱼᱟ ᱚᱸᱰᱮ, ᱟᱹᱰᱤ ᱵᱮᱥ ᱜᱮᱞᱮ ᱠᱟᱱ ᱛᱟᱠᱚᱣᱟ ᱦᱟᱱᱟ ᱫᱚ᱾ ᱥᱟᱞᱜᱮ, ᱚᱠᱟᱛᱮᱢ ᱪᱟᱞᱟᱣ ᱞᱮᱱᱟ? ᱦᱟᱸᱰᱮ ᱡᱚᱴᱟᱣ ᱚᱲᱟᱜ ᱤᱧ ᱪᱟᱞᱟᱣ ᱞᱮᱱᱟ᱾ ᱡᱚᱴᱟᱣ ᱚᱲᱟᱜ ᱤᱧ ᱪᱟᱞᱟᱣ ᱞᱮᱱᱟ᱾ ᱩᱱ ᱢᱟᱨᱟᱝ ᱮ ᱦᱟᱨᱟᱭᱮᱱ ᱨᱮᱦᱚᱸ ᱠᱟᱹᱢᱤ ᱜᱮ ᱵᱟᱭ ᱧᱮᱞ ᱧᱟᱢᱟ᱾ ᱪᱟᱞᱟᱜ ᱢᱮ ᱚᱲᱟᱜ ᱫᱚ᱾ ᱵᱟᱹᱴᱤ ᱠᱚᱫᱚ ᱵᱟᱝ ᱜᱟᱥᱟᱣ ᱠᱟᱱᱟ, ᱫᱟᱬᱟᱱ ᱜᱮ ᱫᱟᱬᱟᱱ ᱜᱮ᱾ ᱦᱮᱸ, ᱥᱚᱢᱨᱟᱭ ᱵᱟᱹᱵᱩ᱾ ᱦᱚᱸ ᱵᱟ᱾ ᱮᱢ ᱞᱟᱹᱭᱮᱫ ᱫᱚ ᱯᱮᱲᱟ ᱠᱚ ᱦᱤᱡᱩᱜ ᱠᱟᱱᱟ ᱥᱟᱞᱜᱮ ᱢᱟᱹᱭ ᱞᱟᱹᱜᱤᱫ᱾ ᱮ ᱵᱟ, ᱦᱳᱭ, ᱦᱤᱡᱩᱜ ᱠᱟᱱᱟ ᱠᱚ᱾ ᱢᱟ, ᱟᱫᱚ ᱪᱮᱫ ᱟᱫᱚᱢ ᱛᱤᱸᱜᱩ ᱵᱟᱲᱟ ᱟᱠᱟᱱᱟ ᱚᱸᱰᱮ ᱫᱚ? ᱭᱟ, ᱪᱟᱞᱟᱜ ᱢᱮ, ᱜᱳᱯᱟᱞ ᱢᱟᱨᱟᱝᱵᱟ ᱛᱟᱠᱚ ᱠᱚ ᱫᱮᱠᱷᱤ ᱟᱹᱛᱩ ᱠᱚᱨᱮᱱ ᱟᱨ ᱵᱟᱨ ᱯᱮ ᱦᱚᱲ ᱦᱟᱲᱟᱢ ᱵᱟᱢ ᱦᱚᱦᱚ ᱟᱠᱚᱣᱟ? ᱮ ᱵᱟ, ᱢᱟᱱᱮ ᱰᱷᱮᱨ ᱦᱚᱲ ᱫᱚ ᱵᱟᱠᱚ ᱦᱤᱡᱩᱜ ᱠᱟᱱᱟ᱾ ᱟᱨ ᱩᱱᱤ ᱡᱟᱢᱟᱭ ᱠᱚᱲᱟ ᱜᱮ ᱱᱟᱦᱟᱜ, ᱟᱨ ᱢᱤᱫ ᱦᱚᱲ ᱟᱡᱤᱡ ᱜᱟᱛᱮ ᱠᱚᱲᱟᱭ ᱟᱹᱜᱩ ᱛᱚᱨᱟᱭᱮ ᱠᱟᱱᱟ, ᱢᱟᱱᱮ ᱦᱟᱴ ᱫᱟᱬᱟ ᱞᱮᱠᱟ ᱜᱮᱠᱤᱱ ᱦᱤᱡᱩᱜᱼᱟ᱾ ᱚᱦᱚ᱾ ᱚᱱᱟ ᱠᱷᱟᱹᱛᱤᱨ ᱛᱮ ᱟᱫᱚ ᱤᱧ ᱦᱚᱧ ᱢᱮᱱᱮᱫᱼᱟ, ᱦᱟᱯᱮ ᱢᱟᱲᱟᱝ ᱡᱩᱫᱤ ᱠᱩᱥᱤ ᱵᱟᱹᱥᱤ ᱦᱩᱭ ᱞᱮᱱᱠᱷᱟᱱ ᱫᱚ ᱯᱮᱲᱟ ᱠᱚᱵᱚᱱ ᱡᱟᱣᱨᱟ ᱠᱚᱣᱟ, ᱟᱹᱛᱩ ᱦᱚᱲ ᱠᱚᱵᱚᱱ ᱡᱟᱣᱨᱟ ᱠᱚᱣᱟ, ᱟᱨ ᱵᱟᱝᱠᱷᱟᱱ ᱫᱚ ᱱᱚᱝᱠᱟ ᱦᱮᱡ ᱠᱟᱛᱮ ᱜᱮ ᱨᱩᱣᱟᱹᱲᱟ, ᱚᱱᱠᱟ ᱤᱧ ᱫᱩᱧ ᱞᱟᱹᱭᱮᱫᱼᱟ᱾ ᱚ᱾ ᱦᱚᱸ, ᱢᱟ, ᱟᱯᱮ ᱯᱮ ᱚᱠᱟ ᱞᱮᱠᱟᱭᱮᱫᱼᱟ? ᱟᱢ ᱜᱮ ᱛᱟᱞᱟᱝ ᱵᱩᱡᱷᱟᱹᱣᱮᱫ ᱚᱱᱟ, ᱤᱧ ᱵᱟᱝᱠᱷᱟᱱ ᱢᱟᱧ ᱞᱟᱹᱭᱮᱫ, ᱵᱟᱝᱠᱷᱟᱱ ᱫᱚ ᱦᱚᱦᱚ ᱟᱠᱚᱢ ᱫᱚ᱾ ᱵᱟᱝᱟ, ᱱᱤᱛᱚᱜ ᱫᱚ ᱵᱟ, ᱦᱤᱡᱩᱜ ᱠᱟᱱᱟ ᱠᱤᱱ, ᱥᱮᱴᱮᱨ ᱦᱤᱡᱩᱜ ᱠᱟᱱᱟ ᱠᱤᱱ᱾ ᱥᱮᱴᱮᱨ ᱦᱤᱡᱩᱜ ᱠᱟᱱᱟ ᱠᱤᱱ? ᱦᱳᱭ᱾ ᱦᱚᱸ, ᱦᱚᱸ᱾ ᱚᱠᱟ ᱞᱮᱠᱟᱱ ᱚᱲᱟᱜ ᱮᱢ ᱟᱹᱜᱩ ᱠᱮᱫ ᱞᱟᱝᱟ? ᱟᱞᱟᱝ ᱠᱚ ᱧᱮᱞ ᱠᱮᱫ ᱞᱟᱝ ᱠᱷᱟᱱ ᱡᱚᱛᱚ ᱠᱚ ᱵᱚᱞᱚ ᱪᱟᱵᱟᱭᱮᱱᱟ᱾ ᱵᱟᱠᱚ ᱵᱚᱞᱚ ᱪᱟᱵᱟ ᱟᱠᱟᱱᱟ᱾ ᱦᱤᱡᱩᱜ ᱟᱠᱚ ᱱᱟᱜ, ᱧᱮᱞ ᱠᱚᱢ ᱥᱮ᱾ ᱟᱢ ᱫᱩᱲᱩᱵ ᱠᱚᱜ ᱢᱮ ᱥᱮ᱾ ᱛᱷᱤᱨ ᱠᱚᱜ ᱢᱮ᱾ ᱪᱮᱫ ᱦᱚᱸ ᱡᱟᱹᱥᱛᱤ ᱟᱞᱚᱢ ᱞᱟᱹᱭᱟ᱾ ᱴᱷᱤᱠ ᱜᱮᱭᱟ᱾ ᱛᱷᱤᱨ ᱢᱮ᱾ ᱪᱮᱞᱮᱭᱟ? ᱢᱟᱞᱮᱢ ᱠᱩᱥᱤᱭᱟᱫᱮᱭᱟ ᱥᱮ ᱵᱟᱝ? ᱭᱟ, ᱠᱩᱥᱤ ᱫᱚ ᱠᱩᱥᱤ ᱜᱮ, ᱟᱫᱚ ᱵᱟᱨ ᱦᱚᱲ ᱠᱤᱱ ᱩᱰᱩᱠ ᱮᱱᱟ, ᱚᱠᱚᱭ ᱫᱚ ᱦᱟᱸᱜ? ᱟᱢ ᱜᱮᱢ ᱧᱮᱞ ᱟᱠᱟᱫ ᱠᱤᱱᱟ᱾ ᱭᱟ, ᱩᱱᱤ ᱫᱩᱥᱨᱟᱹ ᱚᱠᱚᱭ ᱜᱚᱰᱟᱜ ᱞᱟᱝᱟ, ᱯᱩᱭᱞᱩ ᱫᱟᱜ ᱚᱠᱚᱭ ᱵᱟᱝ ᱮᱢᱟᱜ ᱞᱟᱝᱟ, ᱦᱮᱸ᱾ ᱩᱱᱤ ᱯᱚᱨᱮ ᱡᱟᱦᱟᱸᱭ ᱜᱚᱰᱟᱜ ᱞᱟᱝᱟ, ᱩᱱᱤ᱾ ᱤᱱᱟᱹ ᱯᱚᱨᱮ ᱫᱚ ᱛᱟᱭᱚᱢ᱾ ᱦᱳᱭ, ᱛᱚᱵᱮ ᱦᱳᱭ᱾ ᱠᱩᱥᱤ ᱜᱮ? ᱯᱩᱨᱟᱹ ᱠᱩᱥᱤ ᱜᱮᱛᱚ? ᱦᱮᱸ᱾ ᱪᱚᱞ, ᱯᱩᱨᱟᱹ ᱪᱚ, ᱜᱟᱱᱚᱜ᱾ ᱮ ᱵᱟ, ᱠᱚᱲᱟ ᱜᱤᱫᱽᱨᱟᱹ ᱠᱚ ᱢᱟᱢ ᱧᱮᱞ ᱠᱮᱫᱮᱭᱟ, ᱟᱫᱚ ᱪᱮᱫ ᱞᱮᱠᱟᱢ ᱵᱩᱡᱷᱟᱹᱣ ᱠᱮᱜᱼᱟ, ᱠᱩᱥᱤᱭᱮᱱᱟᱢ ᱥᱮ ᱵᱟᱝᱟ? ᱤᱭᱟ, ᱠᱩᱥᱤ ᱫᱚ ᱠᱩᱥᱤ ᱜᱮ, ᱢᱟᱲᱟᱝ ᱤᱭᱟᱹ ᱦᱟᱹᱱᱤ ᱥᱟᱞᱜᱮ ᱵᱤᱴᱤ ᱞᱟᱝ ᱦᱚᱦᱚᱣᱟᱭ ᱜᱮ᱾ ᱩᱱᱤ ᱪᱮᱫ ᱮ ᱞᱟᱹᱭᱮᱜᱼᱟ ᱵᱟ? ᱢᱟᱲᱟᱝ ᱞᱟᱝ ᱠᱩᱞᱤ ᱞᱮᱜᱮ, ᱪᱮᱫ ᱮ ᱞᱟᱹᱭᱮᱜᱼᱟ, ᱛᱟᱯᱚᱨᱮ ᱥᱮ ᱟᱞᱟᱝ ᱞᱟᱝ ᱢᱟᱲᱟᱝ ᱥᱮᱫ ᱠᱟᱛᱷᱟ ᱞᱟᱝ ᱤᱫᱤᱭᱟ᱾ ᱮ ᱦᱚᱯᱚᱱ ᱢᱟᱹᱭ, ᱥᱟᱞᱜᱮ, ᱫᱮᱞᱟ ᱥᱮ ᱚᱰᱚᱠ ᱞᱮᱱ ᱢᱮ᱾ ᱪᱮᱫ ᱫᱟᱢ ᱦᱚᱦᱚᱭᱮᱜᱼᱟ? ᱢᱟ ᱵᱟ ᱠᱩᱞᱤᱭᱮᱢ᱾ ᱦᱮᱸ ᱵᱤᱴᱤ, ᱮᱭᱟ, ᱠᱚᱲᱟ ᱜᱤᱫᱽᱨᱟᱹ ᱠᱚᱢᱟ ᱦᱮᱡ ᱞᱮᱱᱟ, ᱟᱹᱞᱤᱧ ᱫᱚ ᱵᱟᱱᱟ ᱦᱚᱲ ᱞᱤᱧ ᱠᱩᱥᱤᱭᱟᱭ ᱠᱟᱱᱟ᱾ ᱢᱟ ᱟᱫᱚ ᱟᱢᱜᱮ ᱪᱮᱫ ᱮᱢ ᱞᱟᱹᱭᱮᱜᱼᱟ? ᱠᱩᱥᱤᱜ ᱠᱟᱱᱟᱢ ᱥᱮ ᱵᱟᱝᱟ? ᱡᱩᱫᱤᱢ ᱠᱩᱥᱤᱜ ᱠᱟᱱ ᱠᱷᱟᱱ ᱵᱚ ᱡᱟᱶᱟᱭ ᱠᱟᱢᱟ, ᱚᱸᱰᱮ ᱨᱮᱦᱚᱸ ᱵᱚ ᱴᱷᱟᱶ ᱠᱟᱢᱟ᱾ ᱮ ᱵᱟ, ᱠᱩᱥᱤ ᱫᱩᱧ ᱠᱩᱥᱤ ᱠᱟᱫᱮᱭᱟ, ᱟᱫᱚ ᱱᱤᱛᱚᱜ ᱫᱚ ᱤᱧ ᱫᱚ ᱵᱟᱹᱧ ᱡᱟᱶᱟᱭᱚᱜᱼᱟ᱾ ᱵᱟᱢ ᱡᱟᱶᱟᱭᱚᱜᱼᱟ? ᱪᱮᱫᱟᱜ? ᱚᱞᱚᱜ ᱠᱟᱱ ᱜᱮᱫᱚᱧ᱾ ᱮ ᱵᱟᱹᱵᱩ, ᱭᱟ ᱢᱟ ᱱᱩᱭ ᱢᱟ ᱱᱚᱝᱠᱟᱭ ᱞᱟᱹᱭ ᱠᱮᱜᱼᱟ, ᱟᱨᱦᱚᱸ ᱚᱞ ᱦᱟᱛᱟᱲᱚᱜ ᱜᱮᱭᱟ᱾ ᱢᱟ ᱟᱫᱚ ᱪᱮᱫ ᱮᱢ ᱪᱤᱠᱟᱹᱭᱟ? ᱮ ᱱᱚᱱᱫᱤᱱᱤ, ᱟᱲᱟᱜ ᱮᱢ ᱥᱤᱫᱤᱭᱟ ᱵᱟ? ᱦᱳᱭ, ᱟᱲᱟᱜ ᱤᱧ ᱥᱤᱫᱤᱭᱟ᱾ ᱪᱮᱫ ᱥᱮ ᱦᱟᱱᱛᱮ ᱠᱟᱹᱡ ᱜᱚᱲᱚ ᱟᱹᱧ ᱢᱮ᱾ ᱪᱮᱫ? ᱤᱧ ᱫᱚ ᱫᱤᱱ ᱦᱤᱞᱳᱜ ᱫᱚ ᱵᱟᱹᱧ ᱜᱚᱲᱚ ᱫᱟᱲᱮᱭᱟᱢᱟ᱾ ᱤᱧ ᱛᱮᱦᱮᱧ ᱛᱮ ᱜᱚᱲᱚᱧ ᱢᱮ᱾ ᱤᱧ ᱫᱚ ᱵᱟᱝᱟᱜ ᱛᱤᱧᱟ᱾ ᱤᱧ ᱜᱚᱲᱚᱧ ᱢᱮᱥᱮ᱾ ᱟᱹᱰᱤ ᱚᱥᱩᱠ ᱨᱮ ᱢᱤᱱᱟᱹᱧᱟ ᱱᱟ᱾ ᱪᱮᱫ ᱚᱱᱠᱟ ᱫᱚᱢ ᱚᱥᱩᱠ ᱜᱚᱫᱚᱜ ᱠᱟᱱᱟ? ᱮᱱᱟᱢ ᱵᱟᱰᱟᱭᱟ ᱥᱮ, ᱤᱧᱟᱹᱜ ᱦᱚᱲᱢᱚ ᱨᱮ ᱨᱩᱵᱤᱭᱟᱜ ᱢᱟᱭᱟᱢ ᱦᱟᱨᱟᱜ ᱠᱟᱱᱟ᱾ ᱮᱱᱟ ᱯᱟᱜᱽᱞᱤ, ᱱᱚᱣᱟ ᱫᱚ ᱪᱮᱫ ᱮᱢ ᱪᱤᱠᱟᱹ ᱠᱮᱜᱼᱟ? ᱟᱢ ᱵᱟᱵᱟ ᱛᱟᱹᱠᱤᱱ ᱡᱩᱫᱤ ᱠᱤᱱ ᱵᱟᱰᱟᱭ ᱢᱮᱭᱟ ᱥᱮ, ᱫᱟᱞ ᱜᱚᱡ ᱩᱛᱟᱹᱨ ᱢᱮᱭᱟ ᱠᱤᱱ᱾ ᱚᱱᱟ ᱛᱮᱱᱟᱧ ᱞᱟᱹᱭᱟᱢ ᱠᱟᱱ, ᱛᱮᱦᱮᱧ ᱛᱮ ᱜᱚᱲᱚᱣᱟᱹᱧ ᱢᱮ᱾ ᱦᱳᱭ ᱛᱚᱵᱮ, ᱪᱚ᱾ ᱪᱚ ᱛᱚᱵᱮ᱾ ᱮᱱᱟ ᱦᱳᱭ, ᱴᱷᱟᱹᱣᱠᱟᱹ ᱫᱷᱟᱨᱟ ᱞᱟᱹᱭᱟᱭ ᱢᱮ, ᱩᱱᱤ ᱫᱚ ᱛᱮᱦᱮᱧ ᱤᱫᱤ ᱛᱟᱨᱟ ᱦᱚᱪᱚᱭᱮᱢ ᱦᱳᱭ᱾ ᱦᱳᱭ᱾ ᱦᱳᱭ ᱛᱚᱵᱮᱧ ᱪᱟᱞᱟᱜ ᱠᱟᱱᱟ ᱦᱳᱭ᱾ ᱫᱩ ᱱᱚᱰᱮ ᱪᱟᱞᱟᱜ ᱜᱮ ᱢᱮ᱾ ᱛᱟᱦᱮᱱ ᱢᱮ ᱦᱳᱭ᱾ ᱦᱚᱸ, ᱦᱚᱸ᱾ ᱥᱟᱞᱜᱮ, ᱪᱮᱫ ᱛᱮᱦᱮᱧ ᱫᱚ ᱟᱹᱰᱤ ᱟᱨᱡᱮᱱᱴ ᱮᱢ ᱦᱚᱦᱚ ᱟᱹᱫᱤᱧ ᱫᱚ? ᱨᱩᱵᱤ, ᱵᱟᱰᱟᱭᱟᱢ? ᱪᱮᱫ? ᱟᱞᱟᱝᱟᱜ ᱯᱟᱯ ᱨᱮᱱᱟᱜ ᱯᱚᱦᱟ ᱢᱟ ᱦᱟᱨᱟᱜ ᱠᱟᱱ ᱫᱚ᱾ ᱚ, ᱱᱚᱣᱟ ᱠᱟᱛᱷᱟ ᱞᱟᱹᱜᱤᱫ ᱮᱢ, ᱢᱟᱱᱮ, ᱩᱱᱟᱹᱜ ᱟᱨᱡᱮᱱᱴ ᱦᱚᱦᱚ ᱠᱟᱛᱮᱢ ᱞᱟᱹᱭᱟᱹᱧ ᱠᱟᱱᱟ? ᱱᱚᱣᱟ ᱢᱟ ᱛᱚ ᱯᱷᱳᱱ ᱛᱮᱦᱚᱸᱢ ᱞᱟᱹᱭ ᱫᱟᱲᱮᱭᱟᱹᱧ ᱠᱮᱭᱟ ᱦᱩᱛᱠᱟᱹᱢ᱾ ᱟᱨ ᱡᱩᱫᱤ ᱦᱚᱸ ᱦᱩᱸ ᱠᱟᱱᱟ, ᱟᱨ ᱚᱱᱟ ᱢᱟ ᱟᱞᱟᱝᱟᱜ ᱠᱟᱱ ᱜᱮ ᱫᱚ, ᱪᱮᱫᱟᱜ ᱮᱢ ᱵᱮᱥᱛᱚᱜ ᱠᱟᱱᱟ? ᱤᱫᱤ ᱢᱮᱜᱮᱭᱟᱹᱧ ᱱᱟᱦᱟᱜ᱾ ᱵᱟᱝᱟ ᱨᱩᱵᱤ, ᱟᱢ ᱫᱚ ᱛᱮᱦᱮᱧ ᱜᱮ ᱤᱫᱤᱧ ᱢᱮ ᱛᱚ, ᱪᱮᱫ ᱞᱮᱠᱟ ᱪᱚᱧ ᱵᱩᱡᱷᱟᱹᱣᱮᱫᱼᱟ᱾ ᱭᱟ, ᱪᱮᱫ ᱞᱮᱠᱟ ᱪᱚᱢ ᱵᱩᱡᱷᱟᱹᱣᱮᱫᱼᱟ? ᱚᱱᱮᱧ ᱞᱟᱹᱭᱟᱫ ᱢᱮ ᱫᱚ, ᱢᱟᱱᱮᱧ ᱤᱫᱤ ᱢᱮᱜᱮᱭᱟ ᱱᱟᱦᱟᱜ, ᱟᱞᱚᱢ ᱞᱚᱜᱚᱱᱚᱜ ᱛᱟᱞᱟᱝᱟ᱾ ᱟᱢ ᱪᱮᱫ ᱤᱧ ᱪᱮᱛᱟᱱ ᱨᱮ ᱯᱟᱹᱛᱭᱟᱹᱣ ᱵᱟᱹᱱᱩᱜ ᱛᱟᱢᱟ? ᱯᱟᱹᱛᱭᱟᱹᱣ ᱢᱟ ᱢᱮᱱᱟᱜ ᱜᱮ ᱛᱤᱧᱟ, ᱢᱮᱱᱠᱷᱟᱱ ᱱᱚᱣᱟ ᱚᱵᱚᱥᱛᱟ ᱠᱷᱟᱹᱛᱤᱨ ᱛᱮᱜᱤᱧ ᱞᱚᱜᱚᱱᱚᱜ ᱠᱟᱱᱟ᱾ ᱭᱟ, ᱟᱞᱚᱢ ᱞᱚᱜᱚᱱᱚᱜᱼᱟ, ᱟᱢ ᱤᱧ ᱪᱮᱛᱟᱱ ᱨᱮ ᱵᱷᱚᱨᱥᱟ ᱫᱚᱦᱚᱭ ᱢᱮ, ᱤᱧ ᱱᱟᱦᱟᱜ ᱤᱧ ᱤᱫᱤ ᱢᱮᱜᱮᱭᱟ ᱱᱟᱜ᱾ ᱟᱢ ᱪᱮᱛᱟᱱ ᱨᱮᱢᱟ ᱵᱷᱚᱨᱥᱟ ᱢᱟ ᱢᱮᱱᱟᱜ ᱜᱮ ᱛᱤᱧᱟ᱾ ᱚ, ᱵᱟᱹᱵᱩ ᱥᱚᱢᱨᱟᱭ, ᱦᱮᱡ ᱞᱮᱱ ᱢᱮ ᱛᱚ ᱞᱟᱹᱭ ᱥᱮ᱾ ᱪᱮᱫ ᱵᱟ? ᱭᱟ, ᱚᱠᱟ ᱛᱮᱢ ᱪᱟᱞᱟᱜ ᱠᱟᱱᱟ? ᱮ ᱵᱟ, ᱚᱱᱛᱮᱧ ᱪᱟᱞᱟᱜ ᱠᱟᱱᱟ᱾ ᱭᱟ, ᱚᱱᱛᱮᱢ ᱪᱟᱞᱟᱜ ᱠᱟᱱᱟ, ᱪᱟᱞᱟᱜ, ᱭᱟ, ᱟᱫᱚ ᱤᱧ ᱪᱮᱫ ᱤᱧ ᱞᱟᱹᱭᱮᱜᱼᱟ, ᱦᱳᱭ᱾ ᱦᱮᱸ᱾ ᱭᱟ, ᱚᱱᱮ ᱚᱱᱠᱟ ᱯᱮᱲᱟ ᱠᱚ ᱢᱟᱞᱟᱝ ᱟᱹᱜᱩ ᱞᱮᱫ ᱠᱚᱣᱟ᱾ ᱦᱮᱸ᱾ ᱵᱤᱴᱤ ᱢᱟ ᱵᱟᱭ ᱨᱮᱵᱮᱱ ᱞᱮᱱᱟ ᱡᱟᱶᱟᱭ᱾ ᱵᱤᱴᱤ ᱢᱟ ᱞᱟᱹᱭ ᱠᱮᱜᱼᱟ ᱚᱞᱚᱜ ᱟᱭ, ᱱᱤᱛ ᱨᱮ ᱵᱟᱭ ᱡᱟᱶᱟᱭᱚᱜᱼᱟ ᱟᱫᱚ᱾ ᱟᱨᱚ ᱞᱟᱹᱭᱮᱜᱼᱟ ᱩᱱᱤ ᱢᱮᱥ ᱨᱮ ᱛᱟᱦᱮᱱᱟ ᱚᱛᱮ᱾ ᱟᱫᱚ ᱤᱧ ᱪᱮᱫ ᱤᱧ ᱞᱟᱹᱭᱮᱜᱼᱟ, ᱭᱟ, ᱵᱤᱴᱤ ᱵᱟᱭ ᱨᱮᱵᱮᱱ ᱠᱟᱱᱟ, ᱟᱢ ᱨᱮᱦᱚᱸ ᱵᱟᱯᱞᱟᱜ ᱛᱟᱞᱟᱝ ᱢᱮ ᱟᱫᱚ ᱪᱮᱫ᱾ ᱮ ᱵᱟ, ᱦᱚᱯᱚᱱ ᱢᱟᱹᱭᱟᱜ ᱜᱚᱜ ᱵᱷᱟᱹᱨᱭᱟᱹ ᱟᱹᱣᱨᱤᱧ ᱨᱟᱣᱟᱞ ᱵᱷᱩᱨ ᱤᱧ ᱫᱚ ᱪᱮᱫ ᱞᱮᱠᱟᱨᱤᱧ ᱵᱟᱯᱞᱟᱜᱼᱟ? ᱵᱚᱨᱚᱢ ᱱᱤᱝᱠᱟᱹ ᱛᱮᱜᱤᱧ ᱛᱟᱦᱮᱱᱟ, ᱮᱱ ᱨᱮᱦᱚᱸ ᱵᱟᱯᱞᱟᱜ ᱠᱟᱛᱷᱟ ᱫᱚ ᱟᱞᱚᱢ ᱞᱟᱹᱭ ᱦᱟᱛᱟᱲᱤᱧᱟ ᱵᱟ᱾ ᱡᱟᱦᱟᱸ ᱦᱩᱭᱩᱜᱼᱟ ᱦᱚᱯᱚᱱ ᱢᱟᱹᱭ ᱡᱟᱶᱟᱭ ᱯᱚᱨᱮ ᱜᱮ᱾ ᱭᱟ, ᱱᱩᱭ ᱥᱟᱞᱟ ᱠᱚᱲᱟ ᱜᱤᱫᱽᱨᱟᱹ ᱦᱚᱸ ᱵᱟᱭ ᱜᱟᱱᱚᱜᱼᱟ, ᱩᱱᱤ ᱠᱩᱲᱤ ᱜᱤᱫᱽᱨᱟᱹ ᱦᱚᱸ ᱵᱟᱭ ᱜᱟᱱᱚᱜᱼᱟ, ᱥᱮ ᱠᱚᱲᱟ ᱜᱤᱫᱽᱨᱟᱹ ᱦᱚᱸ ᱵᱟᱭ ᱜᱟᱱᱚᱜᱼᱟ᱾ ᱟᱫᱚ ᱩᱱᱤ ᱦᱚᱸ ᱢᱮᱥ ᱨᱮ ᱛᱟᱦᱮᱱᱟ, ᱞᱟᱥᱴ ᱨᱮ ᱟᱹᱞᱤᱧ ᱜᱮ ᱱᱟᱦᱟᱜ ᱞᱤᱧ ᱦᱚᱭᱨᱟᱱᱚᱜᱼᱟ᱾ ᱟᱸᱡᱚᱢ ᱠᱮᱜᱼᱟᱹᱧ ᱪᱮᱛᱟ ᱟᱢ ᱟᱨᱢᱤ ᱪᱟᱹᱠᱨᱤᱢ ᱡᱚᱭᱮᱱ ᱞᱟᱹᱜᱤᱫ? ᱦᱳᱭ, ᱚᱱᱮᱢ ᱟᱸᱡᱚᱢ ᱟᱠᱟᱫ, ᱟᱨᱦᱚᱸ ᱪᱮᱫᱟᱜ ᱮᱢ ᱠᱩᱞᱤᱧ ᱠᱟᱱᱟ? ᱢᱟ ᱞᱟᱹᱭ ᱢᱮ, ᱟᱹᱭᱩᱵᱚᱜ ᱠᱟᱱᱟ, ᱪᱮᱫ ᱠᱟᱛᱷᱟ? ᱟᱨᱦᱚᱸ ᱪᱟᱞᱟᱣ ᱠᱟᱛᱮ ᱟᱹᱰᱤ ᱜᱟᱱ ᱥᱟᱢᱟᱱᱤᱧ ᱠᱤᱨᱤᱧᱟ ᱱᱟᱦᱟᱜ᱾ ᱪᱮᱫ ᱤᱧ ᱞᱟᱹᱭᱟ, ᱟᱢ ᱢᱟ ᱱᱚᱜᱼᱚ ᱱᱚᱝᱠᱟᱢ ᱪᱟᱞᱟᱜ ᱠᱟᱱᱟ, ᱟᱫᱚ ᱪᱮᱫ ᱤᱧ ᱫᱚᱢ ᱵᱟᱹᱜᱤ ᱦᱚᱴᱚᱧ ᱞᱟᱹᱜᱤᱫ? ᱤᱧ ᱵᱟᱵᱟ ᱟᱨ ᱤᱧ ᱫᱟᱫᱟ ᱴᱷᱮᱱ ᱩᱠᱩ ᱠᱟᱛᱮ ᱛᱤᱱᱟᱹᱜ ᱫᱤᱱ ᱱᱚᱝᱠᱟ ᱫᱚᱧ ᱛᱟᱦᱮᱱᱟ? ᱚᱱᱟᱛᱤᱧ ᱞᱟᱹᱭᱮᱜᱼᱟ, ᱟᱢ ᱥᱟᱞᱟᱜ ᱜᱮ ᱪᱟᱹᱠᱨᱤ ᱫᱤᱥᱚᱢ ᱤᱫᱤ ᱛᱚᱨᱟᱧ ᱢᱮ᱾ ᱟᱢ ᱪᱮᱫ ᱠᱚᱢ ᱞᱟᱹᱭᱟ? ᱟᱢᱟᱜ ᱵᱚᱦᱚᱜ ᱴᱷᱤᱠ ᱢᱮᱱᱟᱜ ᱛᱟᱢᱟ ᱛᱚ? ᱪᱮᱫ ᱤᱧ ᱫᱚ ᱱᱤᱛᱚᱜ ᱟᱨᱢᱤ ᱪᱟᱹᱠᱨᱤᱧ ᱡᱚᱭᱮᱱ ᱞᱟᱹᱜᱤᱫ, ᱟᱢ ᱡᱩᱫᱤ ᱱᱚᱝᱠᱟᱱ ᱚᱵᱚᱥᱛᱷᱟ ᱨᱤᱧ ᱤᱫᱤ ᱢᱮᱭᱟ, ᱟᱞᱮᱭᱟᱜ ᱢᱟᱱ ᱥᱚᱱᱢᱟᱱ ᱢᱮᱱᱟᱜ ᱛᱟᱞᱮᱭᱟ ᱥᱮ ᱵᱟᱝᱟ? ᱟᱢ ᱫᱚ ᱱᱚᱝᱠᱟᱱ ᱚᱵᱚᱥᱛᱷᱟ ᱨᱮ ᱵᱟᱹᱜᱤ ᱦᱚᱴᱚ ᱞᱟᱹᱜᱤᱫ ᱵᱟᱝ᱾ ᱵᱟᱝᱟ, ᱵᱟᱝᱟ, ᱚᱱᱟᱛᱤᱧ ᱞᱟᱹᱭᱟᱢ ᱠᱟᱱᱟ, ᱱᱚᱣᱟ ᱫᱚ ᱵᱟᱭ ᱥᱚᱢᱵᱷᱚᱵᱚᱜᱼᱟ᱾ ᱡᱟᱦᱟᱸ ᱵᱷᱩᱞ ᱢᱟᱞᱟᱝ ᱵᱷᱩᱞ ᱟᱠᱟᱫᱼᱟ, ᱚᱱᱟᱛᱤᱧ ᱞᱟᱹᱭᱟ ᱟᱞᱟᱝᱟᱜ ᱥᱟᱹᱜᱟᱹᱭ ᱫᱚ ᱱᱚᱰᱮ ᱜᱮᱞᱟᱝ ᱛᱷᱩᱠᱩᱢᱟ᱾ ᱟᱨ ᱟᱢ ᱦᱚᱸ ᱟᱯᱮ ᱚᱲᱟᱜ ᱪᱟᱞᱟᱜ ᱢᱮ, ᱟᱨ ᱤᱧᱟᱹᱜ ᱠᱟᱛᱷᱟ ᱢᱟ ᱚᱱᱮ ᱚᱱᱠᱟᱧ ᱞᱟᱹᱭᱟᱫ ᱢᱮᱭᱟ᱾ ᱟᱹᱭᱩᱵ ᱢᱟ ᱟᱹᱭᱩᱵ ᱮᱱᱟ, ᱫᱩ ᱟᱢ ᱫᱩ ᱨᱩᱣᱟᱹᱲ ᱢᱮ, ᱟᱨ ᱢᱟ ᱤᱧ ᱫᱩᱧ ᱪᱟᱞᱟᱣᱮᱱᱟ᱾ ᱨᱩᱵᱤ ᱢᱟ ᱱᱚᱜᱼᱚ ᱱᱚᱝᱠᱟ ᱞᱟᱹᱭ ᱠᱟᱛᱮ ᱪᱟᱞᱟᱣᱮᱱᱟ᱾ ᱤᱧ ᱱᱤᱛᱚᱜ ᱱᱚᱣᱟ ᱢᱮᱫᱦᱟ ᱤᱧ ᱫᱟᱫᱟ ᱟᱨ ᱤᱧ ᱵᱟᱵᱟ ᱴᱷᱮᱱ ᱪᱮᱫ ᱞᱮᱠᱟᱨᱤᱧ ᱫᱮᱠᱷᱟᱣᱟ? ᱵᱟᱝᱟ, ᱤᱧᱟᱹᱜ ᱡᱤᱣᱤ ᱜᱮ ᱵᱟᱹᱧ ᱫᱚᱦᱚᱭ ᱛᱤᱧᱟ᱾ ᱱᱚᱣᱟ ᱜᱮ ᱤᱧᱟᱹᱜ ᱢᱩᱪᱟᱹᱫ ᱵᱤᱪᱟᱹᱨ᱾